ᱱᱩᱭ ᱫᱚ ᱪᱚᱵᱮ ᱥᱟᱨᱜᱟ ᱞᱮᱠᱟ ᱟᱹᱰᱤ ᱨᱮᱭᱟᱲ ᱠᱟᱱᱟ᱾ ᱧᱮᱞᱮ ᱠᱟᱱ ᱜᱮᱭᱟ ᱯᱮ, ᱦᱟᱹᱱᱤ ᱯᱟᱭᱨᱟᱜ ᱠᱟᱱᱟᱭ᱾ ᱦᱟᱱᱟ ᱯᱟᱥᱴᱟ ᱨᱮᱦᱚᱸ ᱠᱚ ᱩᱢᱩᱜ ᱠᱟᱱᱟ᱾ ᱱᱚᱜᱼᱚᱭ ᱧᱮᱞ ᱯᱮ ᱵᱟᱹᱵᱩ ᱜᱤᱫᱽᱨᱟᱹ ᱯᱩᱭᱥᱟᱹᱭ ᱨᱟᱠᱟᱵᱮᱜᱼᱟ ᱚᱠᱟ ᱞᱮᱠᱟ ᱱᱚᱣᱟ ᱪᱚᱢᱵᱚᱠ ᱛᱮ᱾ ᱮᱱᱟᱝ ᱡᱟᱦᱟᱸᱧ ᱞᱟᱹᱭ ᱟᱯᱮ ᱠᱟᱱᱟ ᱛᱟᱦᱮᱱ, ᱚᱱᱮ ᱨᱟᱠᱟᱵᱮᱜᱼᱟᱭ ᱯᱩᱭᱥᱟᱹ, ᱧᱮᱞ ᱯᱮ, ᱚᱱᱮ ᱞᱟᱴᱷᱟ ᱟᱠᱟᱱᱟ᱾ ᱱᱚᱜᱼᱚ ᱱᱚᱝᱠᱟᱭ ᱨᱟᱠᱟᱵ ᱟᱹᱜᱩᱭᱟ, ᱚᱱᱟᱛᱮ ᱱᱚᱰᱮ ᱨᱟᱠᱟᱵ ᱠᱟᱛᱮ ᱢᱮᱱᱮ 50 ᱴᱟᱠᱟ ᱜᱤᱧ ᱨᱟᱠᱟᱵ ᱟᱠᱟᱫᱼᱟ᱾ ᱱᱚᱜᱼᱚᱭ ᱧᱮᱞ ᱠᱮᱫ ᱜᱮᱭᱟ, ᱨᱟᱠᱟᱵ ᱟᱠᱟᱫ᱾ ᱜᱤᱫᱽᱨᱟᱹ ᱧᱮᱞ ᱯᱮ, ᱵᱟᱹᱲᱥᱤ ᱞᱮᱠᱟᱭ ᱜᱤᱰᱤᱭᱮᱫᱼᱟ, ᱪᱮᱫ ᱞᱮᱠᱟ ᱦᱟᱱᱮ ᱵᱟᱵᱮᱨ ᱛᱟᱭ ᱱᱚᱜᱼᱚᱭ ᱚᱨᱮᱜᱼᱟᱭ᱾ ᱟᱫᱚ ᱡᱟᱞᱟᱢ ᱞᱮᱠᱟ ᱱᱟᱦᱟᱜ ᱨᱟᱠᱟᱵᱮᱜᱼᱟ, ᱟᱫᱚ ᱛᱤᱱᱟᱹᱜ ᱞᱟᱴᱷᱟ ᱟᱠᱟᱱᱟ ᱪᱮ ᱵᱟᱭ ᱞᱟᱴᱷᱟ ᱟᱠᱟᱱᱟ, ᱚᱱᱟᱜᱮ ᱱᱟᱦᱟᱜ᱾ ᱢᱟᱨᱟᱝ ᱩᱛᱟᱹᱨᱟᱜ ᱦᱟᱱᱮ ᱫᱷᱤᱨᱤ ᱞᱟᱴᱷᱟ ᱟᱠᱟᱱᱟ, ᱦᱟᱱᱮ᱾ ᱦᱮᱸ, ᱵᱟᱭ ᱞᱟᱴᱷᱟ ᱛᱟᱭ, ᱦᱟᱱᱮ᱾ ᱛᱤᱱᱟᱹᱜ ᱮᱢ ᱯᱟᱲᱟᱣ ᱠᱮᱜᱼᱟ? 2 ᱴᱟᱠᱟ᱾ 2 ᱴᱟᱠᱟ᱾ ᱧᱮᱞᱮ ᱠᱟᱱ ᱜᱮᱭᱟ ᱯᱮ, ᱦᱟᱹᱠᱩ ᱵᱟᱹᱲᱥᱤ ᱞᱮᱠᱟ᱾ ᱟᱨᱦᱚᱸᱭ ᱜᱤᱰᱤ ᱞᱟᱹᱜᱤᱫ ᱱᱟᱦᱟᱜ, ᱧᱮᱞᱮ ᱯᱮ ᱚᱠᱟ ᱞᱮᱠᱟᱭ ᱜᱤᱰᱤᱭᱮᱜᱼᱟ᱾ ᱟᱹᱨᱩᱵ ᱥᱟᱯᱷᱟᱭᱮᱜᱼᱟᱭ, ᱵᱟᱠᱷᱟᱱ ᱵᱟᱭ ᱞᱟᱴᱷᱟᱜᱼᱟ᱾ ᱦᱟᱹᱱᱤ ᱧᱮᱞᱮ ᱯᱮ, ᱜᱤᱰᱤᱭᱮᱜᱼᱟᱭ᱾ ᱦᱟᱱᱮ ᱜᱤᱰᱤ ᱠᱮᱜᱼᱟᱭ᱾ ᱟᱫᱚ ᱱᱤᱛᱚᱜ ᱫᱚ ᱚᱱᱟ ᱵᱟᱹᱭ ᱵᱟᱹᱭ ᱛᱮ ᱚᱨᱮᱜᱼᱟ, ᱯᱟᱪᱷᱮ ᱫᱚ ᱢᱮᱱᱟ ᱞᱟᱴᱷᱟ ᱟᱠᱟᱱᱟ᱾ ᱮᱱᱟ ᱫᱚ 1-2 ᱴᱟᱠᱟ ᱞᱟᱴᱷᱟ ᱞᱮᱱᱟ, ᱟᱫᱚ ᱱᱤᱛᱚᱜ ᱚᱱᱟ ᱛᱤᱱᱟᱹᱜ ᱞᱟᱴᱷᱟᱜ ᱠᱟᱱᱟ ᱚᱱᱟ ᱜᱮᱵᱚᱱ ᱧᱮᱞᱮᱜᱼᱟ ᱱᱟᱦᱟᱜ᱾ ᱚᱨᱮᱜᱼᱟᱭ᱾ ᱦᱟᱹᱠᱩ ᱠᱚ ᱪᱮᱫ ᱞᱮᱠᱟ ᱡᱟᱞᱟᱢ ᱛᱮᱵᱚ ᱚᱨ ᱚᱰᱚᱠ ᱠᱚᱣᱟ, ᱟᱫᱚ ᱚᱱᱠᱟᱭ ᱚᱨᱮᱜᱼᱟ ᱱᱟᱦᱟᱜ᱾ ᱟᱫᱚ ᱱᱤᱛᱚᱜ ᱛᱤᱱᱟᱹᱜ ᱞᱟᱴᱷᱟ ᱟᱠᱟᱱᱟ, ᱮᱱᱟᱝ 2 ᱴᱟᱠᱟ᱾ ᱱᱤᱛᱚᱜ ᱢᱟ ᱦᱟᱱᱮ ᱤᱭᱟᱹᱧ ᱧᱮᱞ ᱧᱟᱢ ᱠᱟᱜ᱾ ᱦᱩᱭ ᱫᱟᱲᱮᱭᱟᱜᱼᱟ ᱚᱱᱟ ᱨᱮ ᱢᱮᱱᱟᱜᱼᱟ, ᱯᱟᱞᱮ ᱚᱱᱟᱛᱮ ᱞᱟᱴᱷᱟ ᱟᱠᱟᱱᱟ᱾ ᱦᱟᱱᱛᱮ ᱜᱤᱰᱤ ᱢᱮ, ᱦᱟᱱᱛᱮ ᱜᱤᱰᱤ ᱢᱮ ᱚᱱᱟ ᱠᱚ᱾ ᱱᱤᱛᱚᱜ ᱫᱚ ᱢᱮᱱᱟᱜᱼᱟ ᱦᱟᱱᱮ᱾ ᱳ, ᱦᱚᱸ, ᱧᱟᱢ ᱟᱠᱟᱭ, ᱢᱮᱱᱟᱜ ᱜᱮᱭᱟ᱾ ᱧᱮᱞ ᱢᱮ, ᱪᱮᱫ ᱞᱮᱠᱟ ᱚᱲᱮᱡᱮᱜᱼᱟᱭ᱾ ᱦᱟᱱᱮ ᱪᱮᱫ ᱞᱮᱠᱟᱭ ᱚᱲᱮᱡᱟ, ᱦᱟᱱᱮ ᱧᱮᱞᱮᱫ ᱯᱮ, ᱵᱷᱤᱛᱨᱤ ᱨᱮ, ᱚᱱᱟ ᱞᱩᱜᱽᱲᱤ ᱵᱷᱤᱛᱨᱤ ᱨᱮ ᱛᱟᱦᱮᱸ ᱠᱟᱱᱟ ᱱᱟᱦᱟᱜ᱾ ᱦᱚᱸ, ᱧᱮᱞ ᱯᱮ᱾ 2 ᱴᱟᱠᱟ᱾ ᱛᱤᱱᱟᱹᱜ ᱪᱚᱝ ᱱᱟᱦᱟᱜ, ᱛᱤᱱᱟᱹᱜ ᱵᱟᱹᱵᱩ? ᱴᱟᱠᱟ, 2 ᱴᱟᱠᱟ᱾ 2 ᱴᱟᱠᱟ, ᱚᱱᱟ ᱦᱚᱸ 2 ᱴᱟᱠᱟ ᱜᱮ᱾ ᱚᱱᱟ ᱠᱚ ᱦᱟᱱᱛᱮ ᱜᱤᱰᱤ ᱠᱟᱜ ᱢᱮ᱾ 5 ᱴᱟᱠᱟ ᱦᱩᱭᱮᱱ ᱜᱮᱭᱟ᱾ ᱟᱫᱚ ᱱᱤᱛᱚᱜ ᱟᱹᱰᱤ ᱡᱳᱨ ᱪᱟᱲᱪᱟᱲᱟᱣᱱᱟ, ᱤᱧᱟᱹᱜ ᱦᱚᱸ ᱤᱭᱟᱹ ᱜᱤᱧ ᱵᱩᱡᱷᱟᱹᱣ ᱜᱚᱫ ᱠᱮᱜᱼᱟ᱾ ᱫᱟᱜ ᱞᱮᱠᱟᱧ ᱵᱩᱡᱷᱟᱹᱣ ᱠᱮᱜᱼᱟ᱾ ᱟᱨ ᱩᱵ ᱥᱩᱢᱩᱝ ᱫᱚ 20 ᱴᱟᱠᱟ ᱜᱮ ᱦᱟᱛᱟᱣᱟ᱾ ᱥᱟᱢᱟᱱ ᱠᱚ ᱟᱞᱚᱯᱮ ᱵᱩᱜᱤ᱾ ᱦᱩᱭᱱᱟ ᱵᱟ? ᱟᱹᱰᱤ ᱜᱟᱱ ᱴᱟᱠᱞᱮ ᱱᱚᱰᱮ ᱵᱟᱵᱮᱱ ᱯᱷᱳᱴᱳ ᱞᱮᱫ? ᱡᱮ ᱡᱟᱨᱟᱜ ᱥᱟᱢᱟᱱ ᱯᱷᱳᱴᱳ ᱜᱮ ᱠᱟᱱᱟ᱾ ᱱᱤᱛᱚᱜ ᱟᱹᱰᱤ ᱦᱚᱲ ᱦᱮᱱᱟᱜ ᱠᱚᱣᱟ᱾ ᱟᱞᱮ ᱫᱚ ᱩᱢ ᱠᱟᱛᱮ ᱞᱮ ᱨᱟᱠᱟᱵ ᱮᱱᱟ᱾ ᱱᱤᱛᱚᱜ ᱱᱚᱜᱼᱚᱭ ᱩᱱᱠᱩ ᱫᱚ ᱛᱟᱭᱚᱢ ᱠᱚ ᱦᱮᱡ ᱟᱠᱟᱱᱟ, ᱟᱞᱮ ᱫᱚ ᱢᱟᱲᱟᱝ ᱜᱮᱞᱮ ᱦᱮᱡ ᱟᱠᱟᱱᱟ᱾ ᱟᱫᱚ ᱟᱞᱮᱭᱟᱜ ᱫᱚ ᱦᱩᱭᱮᱱᱟ᱾ ᱟᱫᱚ ᱱᱤᱛᱚᱜ ᱫᱚᱞᱮ ᱨᱩᱣᱟᱹᱲ ᱠᱟᱱᱟ᱾ ᱚᱱᱟ ᱵᱞᱚᱜ ᱛᱟᱹᱵᱤᱱ ᱵᱚᱱ ᱧᱚᱜ ᱵᱤᱱ, ᱟᱨ ᱚᱲᱟᱜ ᱯᱷᱳᱱ ᱟᱠᱚ ᱵᱤᱱ, ᱩᱢ ᱠᱟᱛᱮ ᱞᱮ ᱨᱟᱠᱟᱵ ᱮᱱᱟ᱾ ᱚ, ᱴᱷᱤᱠ ᱜᱮᱭᱟ, ᱱᱩᱠᱩ ᱟᱞᱮᱭᱟᱜ ᱦᱩᱭ ᱠᱟᱱᱟ, ᱛᱟᱲᱟᱢ ᱠᱟᱜᱼᱟ ᱞᱮ᱾ ᱧᱮᱞᱮᱫ ᱜᱮᱭᱟ ᱵᱚᱱ ᱱᱚᱜᱼᱚᱭ ᱯᱳᱞ ᱠᱟᱱᱟ ᱱᱚᱣᱟ ᱫᱚ ᱱᱟᱦᱟᱜ᱾ ᱱᱚᱣᱟ ᱯᱟᱥᱴᱟ ᱫᱚ ᱠᱩᱢᱰᱟᱹᱥᱳᱞ ᱠᱟᱱᱟ, ᱱᱚᱣᱟ ᱯᱟᱥᱴᱟ ᱫᱚ ᱱᱟᱦᱟᱜ ᱪᱩᱲᱫᱟᱹ ᱠᱟᱱᱟ᱾ ᱩᱱᱠᱩ ᱜᱤᱫᱽᱨᱟᱹ ᱠᱚ ᱚᱱᱟ ᱞᱟᱛᱟᱨ ᱠᱚ ᱩᱢᱩᱜ ᱞᱟᱹᱜᱤᱫ ᱠᱚ ᱚᱱᱟ ᱠᱚ ᱫᱟᱬᱟ ᱵᱟᱲᱟᱭ ᱠᱟᱱᱟ ᱠᱚ ᱟᱨ ᱦᱟᱱᱛᱮ ᱫᱚᱠᱚ ᱩᱢᱩᱜ ᱠᱟᱱᱟ᱾ ᱟᱨ ᱟᱞᱮ ᱫᱚ ᱩᱢ ᱠᱟᱛᱮ ᱞᱮ ᱨᱟᱠᱟᱵ ᱮᱱᱟ᱾ ᱱᱟᱛᱮ ᱫᱚ ᱛᱟᱞᱮ ᱠᱚ ᱯᱷᱳᱴᱳᱜ ᱠᱟᱱᱟ ᱱᱟᱦᱟᱜ, ᱧᱮᱞᱮᱫ ᱠᱚᱜᱮᱭᱟ ᱵᱚᱱ᱾ ᱤᱧ ᱫᱚ ᱱᱚᱰᱮ ᱞᱮ ᱦᱮᱡ ᱟᱠᱟᱱᱟ, ᱧᱮᱞᱮᱫ ᱜᱮᱭᱟ ᱯᱮ᱾ ᱟᱫᱚ ᱩᱱᱠᱩ ᱦᱟᱱᱛᱮ ᱨᱮᱯᱮ ᱧᱮᱞᱮᱫ ᱠᱚᱜᱮ ᱠᱚ ᱯᱷᱳᱴᱳᱜ ᱠᱟᱱᱟ ᱱᱟᱦᱟᱜ᱾ ᱟᱞᱮ ᱜᱮᱞᱮ ᱦᱮᱡ ᱟᱠᱟᱱᱟ᱾ ᱛᱮᱦᱮᱧ ᱫᱚ ᱟᱞᱮᱭᱟᱜ ᱫᱚ ᱠᱟᱹᱢᱤ ᱠᱚᱫᱚ ᱦᱩᱭᱱᱟ᱾ ᱟᱞᱮ ᱡᱟᱦᱟᱸ ᱞᱮ ᱦᱮᱡ ᱞᱮᱱᱟ, ᱚᱱᱟ ᱠᱟᱹᱢᱤ ᱛᱟᱞᱮ ᱟᱞᱮᱭᱟᱜ ᱛᱚᱨᱟᱣ ᱟᱠᱟᱱᱟ᱾ ᱟᱨ ᱱᱤᱛᱚᱜ ᱫᱚᱞᱮ ᱪᱟᱞᱟᱜ ᱠᱟᱱᱟ ᱱᱟᱦᱟᱜ᱾ ᱱᱩᱠᱩ ᱵᱤᱱ ᱧᱮᱞᱮᱫ ᱠᱚᱣᱟ ᱠᱚ ᱯᱷᱳᱴᱳᱜ ᱠᱟᱱᱟ ᱛᱟᱞᱮ᱾ ᱚᱠᱟ ᱞᱮᱠᱟ ᱠᱚ ᱯᱷᱳᱴᱳᱜ ᱠᱟᱱᱟ ᱯᱮ ᱧᱮᱞᱮᱫ ᱠᱚᱜᱮᱭᱟ᱾ ᱱᱚᱣᱟ ᱯᱳᱞ ᱫᱚ ᱛᱮᱦᱮᱧ ᱮᱱᱟᱝ ᱦᱤᱡᱩᱜ ᱠᱟᱱᱟ ᱱᱟᱦᱟᱜ, ᱟᱨ ᱧᱮᱞ ᱦᱚᱸ ᱛᱮᱦᱮᱧ ᱜᱤᱧ ᱧᱮᱞᱮᱜᱼᱟ ᱱᱟᱦᱟᱜ᱾ ᱟᱨ ᱱᱚᱰᱮ ᱫᱚ ᱢᱟᱱᱮ ᱨᱚᱝ ᱦᱚᱸ ᱚᱱᱠᱟ ᱪᱮᱦᱨᱟ ᱠᱚ ᱨᱚᱝ ᱠᱟᱜᱼᱟ, ᱮᱠᱫᱚᱢ ᱪᱮᱦᱨᱟ ᱧᱮᱞ ᱛᱮᱦᱚᱸ ᱥᱟᱺᱜᱤᱧ ᱠᱷᱚᱱ ᱦᱚᱸ ᱪᱮᱦᱨᱟ ᱜᱮ ᱧᱮᱞᱚᱜ ᱠᱟᱱᱟ᱾ ᱧᱮᱞ ᱯᱮ ᱪᱮᱫ ᱞᱮᱠᱟ, ᱵᱟᱠᱷᱟᱱ ᱯᱮ ᱢᱮᱱᱟ ᱮᱲᱮ᱾ ᱮᱲᱮ ᱫᱚ ᱵᱟᱝ, ᱱᱚᱣᱟ ᱫᱚ ᱥᱟᱹᱨᱤ ᱠᱟᱛᱷᱟ ᱜᱮ᱾ ᱟᱨ ᱱᱩᱠᱩ ᱱᱟᱦᱟᱜ ᱛᱮᱦᱮᱧ ᱫᱚ ᱦᱮᱡ ᱠᱟᱛᱮ ᱠᱚ ᱢᱩᱰᱨᱟᱹ ᱟᱠᱟᱱᱟ᱾ ᱟᱫᱚ ᱱᱩᱠᱩ ᱵᱤᱱ ᱧᱮᱞᱮᱫ ᱠᱚᱜᱮᱭᱟ ᱱᱚᱰᱮ ᱢᱳᱵᱟᱭᱤᱞ ᱨᱮ᱾ ᱟᱫᱚ ᱵᱮᱥ ᱨᱟᱠᱟᱵ ᱠᱟᱱᱟ ᱪᱮ ᱵᱟᱝ ᱯᱷᱳᱴᱳ ᱠᱚ, ᱚᱱᱟ ᱠᱚ ᱧᱮᱞᱮᱫᱼᱟ᱾ ᱡᱷᱟᱠᱟᱥ ᱧᱮᱞᱚᱜ ᱠᱟᱱᱟ᱾ ᱟᱹᱰᱤ ᱡᱷᱟᱠᱟᱥ᱾ ᱜᱚᱢᱠᱮ, ᱟᱵᱚ ᱦᱚᱸ ᱦᱤᱡᱩᱜ ᱯᱮ ᱱᱚᱛᱮ᱾ ᱦᱚᱸ, ᱡᱩᱫᱤ ᱵᱟᱯᱮ ᱦᱮᱡ ᱟᱠᱟᱱ ᱠᱷᱟᱱ᱾ ᱠᱷᱟᱹᱱᱴᱩ ᱥᱟᱨᱮᱡ ᱯᱮ ᱠᱷᱟᱱ ᱫᱚ ᱯᱮ ᱦᱤᱡᱩᱜ ᱯᱮ᱾ ᱦᱳᱭ, ᱟᱞᱮ ᱫᱚ ᱡᱷᱟᱹᱞ ᱦᱚᱨ ᱞᱮ ᱦᱮᱡ ᱞᱮᱱᱟ, ᱡᱷᱟᱹᱞ ᱦᱚᱨ, ᱟᱫᱚ ᱯᱳᱞ ᱱᱟᱯᱟᱭ ᱨᱚᱝ ᱞᱮ ᱧᱮᱞ ᱠᱮᱫ ᱛᱮ ᱱᱟᱦᱟᱜ ᱱᱚᱰᱮ ᱞᱮ ᱦᱮᱡ ᱟᱠᱟᱱᱟ᱾ ᱟᱫᱚ ᱟᱯᱮ ᱦᱚᱸᱞᱮ ᱧᱮᱞ ᱯᱷᱳᱴᱳ ᱠᱚ ᱵᱷᱟᱹᱜᱤ ᱵᱷᱟᱹᱜᱤ ᱨᱟᱠᱟᱵ ᱠᱟᱱᱟ, ᱦᱤᱡᱩᱜ ᱯᱮ ᱟᱨ ᱟᱯᱮ ᱦᱚᱸ ᱯᱷᱳᱴᱳ ᱠᱚ, ᱢᱟᱱᱮ ᱡᱟᱭᱜᱟ ᱠᱚ, ᱞᱳᱠᱮᱥᱚᱱ᱾ ᱱᱚᱛᱮ ᱫᱚ ᱫᱟᱜ ᱞᱤᱸᱡᱤᱱ ᱠᱟᱱᱟ, ᱧᱮᱞ ᱯᱮ ᱱᱚᱰᱮ᱾ ᱟᱨ ᱱᱩᱭ ᱛᱟᱞᱮ ᱯᱷᱳᱴᱳᱜ ᱠᱟᱱᱟᱭ, ᱚᱠᱟ ᱞᱮᱠᱟᱭ ᱧᱮᱞᱚᱜ ᱠᱟᱱᱟ, ᱧᱮᱞᱮ ᱯᱮ᱾ ᱟᱫᱚ ᱱᱩᱭ ᱴᱷᱟᱹᱱᱴᱩ ᱵᱚᱦᱚᱜ ᱠᱟᱱᱟᱭ ᱱᱟᱜ, ᱟᱫᱚ ᱚᱱᱟᱜᱮ ᱫᱮᱠᱷᱟᱭ ᱡᱷᱚᱞᱠᱟᱜ ᱠᱟᱱᱟ ᱛᱟᱭ ᱥᱳᱞᱟᱨ ᱞᱮᱠᱟ᱾